ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱮ ᱵᱤᱴᱤ, ᱟᱢᱟᱜ ᱧᱩᱛᱩᱢ ᱠᱟᱹᱴᱤᱡ ᱞᱟᱹᱭ ᱜᱚᱫ ᱛᱟᱞᱟᱝ ᱢᱮᱥᱮ᱾ ᱤᱧᱟᱹᱜ ᱧᱩᱛᱩᱢ ᱠᱟᱱᱟ ᱥᱳᱱᱟᱥᱤ ᱴᱩᱰᱩ᱾ ᱥᱳᱱᱟᱥᱤ ᱴᱩᱰᱩ᱾ ᱟᱨ ᱛᱮᱦᱮᱧ ᱫᱚ ᱱᱩᱭ ᱵᱤᱴᱤ ᱛᱟᱠᱚ ᱚᱲᱟᱜ ᱤᱧ ᱦᱮᱡ ᱟᱠᱟᱱᱟ ᱟᱨ ᱱᱚᱰᱮ ᱱᱚᱣᱟ ᱛᱤᱨᱞᱟᱹ ᱯᱷᱟᱱᱰ ᱨᱮᱱᱟᱜ ᱜᱟᱞᱢᱟᱨᱟᱣ ᱫᱩᱯᱲᱩᱵ ᱦᱮᱱᱟᱜᱼᱟ᱾ ᱪᱮᱫ ᱠᱚ ᱞᱟᱹᱭᱟ? ᱪᱮᱫ ᱦᱚᱯᱚᱱ ᱟᱭᱳ ᱠᱚ ᱞᱟᱹᱭᱟ? ᱱᱚᱣᱟ ᱫᱚ ᱪᱮᱫ ᱫᱩᱯᱲᱩᱵ ᱛᱟᱵᱚᱱ? ᱥᱟᱱᱛᱟᱲ ᱛᱮ? ᱛᱟᱨᱟ ᱥᱮᱨᱢᱟ, ᱟᱪᱪᱷᱟ, ᱡᱟᱦᱟᱱᱟᱜ ᱜᱮ, ᱦᱮᱸ, ᱛᱟᱨᱟ ᱥᱮᱨᱢᱟ ᱨᱮᱱᱟᱜ ᱫᱩᱯᱲᱩᱵ ᱨᱮ ᱫᱩᱲᱩᱵ ᱠᱟᱱᱟ᱾ ᱟᱨ ᱱᱚᱰᱮ ᱠᱟᱹᱴᱤᱡ ᱜᱟᱞᱚᱪ ᱛᱟᱞᱮ ᱢᱮᱱᱟᱜᱼᱟ, ᱜᱟᱞᱚᱪ ᱦᱚᱸ ᱛᱟᱞᱮ ᱥᱮ ᱜᱟᱞᱢᱟᱨᱟᱣ ᱛᱟᱞᱮ ᱢᱮᱱᱟᱜᱼᱟ᱾ ᱟᱫᱚ ᱚᱸᱰᱮ ᱜᱮ ᱤᱧ ᱦᱚᱸᱧ ᱥᱮᱞᱮᱫ ᱟᱠᱟᱱᱟ ᱱᱤᱛᱚᱜ ᱫᱚ᱾ ᱟᱨ ᱱᱚᱜᱼᱚᱭ ᱪᱮᱫ ᱠᱚ ᱱᱟᱦᱟᱜ ᱞᱮ ᱡᱚᱢᱮᱜᱼᱟ ᱞᱮ, ᱧᱩᱭᱮᱜᱼᱟ ᱞᱮ, ᱜᱟᱞᱢᱟᱨᱟᱣᱮᱜᱼᱟ ᱞᱮ, ᱜᱟᱞᱢᱟᱨᱟᱣ ᱠᱟᱛᱷᱟ ᱠᱚᱫᱚ ᱱᱟᱦᱟᱜ ᱵᱟᱹᱧ ᱟᱸᱡᱚᱢ ᱦᱚᱪᱚᱭᱮᱫ ᱯᱮᱭᱟ ᱥᱮ ᱵᱟᱹᱧ ᱧᱮᱞ ᱦᱚᱪᱚ ᱯᱮᱭᱟ᱾ ᱛᱚᱵᱮ ᱚᱱᱟ ᱪᱮᱫ ᱠᱚ ᱱᱟᱦᱟᱜ ᱞᱮ ᱪᱤᱠᱟᱹᱭᱮᱫᱟ, ᱪᱮᱫ ᱠᱚᱞᱮ ᱡᱚᱢᱮᱜᱼᱟ, ᱧᱩᱭᱮᱜᱼᱟ ᱞᱮ, ᱚᱱᱟ ᱠᱚᱫᱚ ᱱᱟᱦᱟᱜ ᱯᱮ ᱧᱮᱞ ᱧᱟᱢ ᱛᱟᱵᱚᱱᱟ᱾ ᱴᱷᱤᱠ ᱜᱮᱭᱟ, ᱟᱨ ᱟᱯᱮ ᱦᱚᱸ ᱥᱟᱶᱨᱮ ᱛᱟᱦᱮᱱ ᱛᱟᱵᱚᱱ ᱯᱮ ᱟᱨ ᱟᱞᱮ ᱥᱟᱞᱟᱜ ᱛᱮ, ᱮᱱᱠᱷᱟᱱ ᱫᱚ ᱟᱯᱮ ᱦᱚᱸᱞᱮ ᱦᱟᱹᱴᱤᱧ ᱟᱯᱮᱭᱟ᱾ ᱟᱨ ᱡᱚᱛᱚ ᱦᱚᱲ ᱜᱮ ᱱᱟᱦᱟᱜ ᱵᱚ ᱡᱚᱢ ᱦᱟᱯᱟᱴᱤᱧᱟ᱾ ᱴᱷᱤᱠ ᱜᱮᱭᱟ, ᱱᱩᱭ ᱵᱤᱴᱤ ᱛᱟᱞᱮ, ᱵᱤᱴᱤ ᱫᱚ ᱟᱹᱰᱤ ᱥᱚᱠᱛᱚ ᱠᱟᱹᱢᱤ ᱪᱷᱩᱴᱟᱹᱣ ᱠᱟᱱᱟᱭ᱾ ᱟᱹᱰᱤ ᱵᱮᱥᱛᱚ ᱨᱮ ᱢᱮᱱᱟᱭᱟ᱾ ᱟᱹᱰᱤ ᱵᱮᱥᱛᱚ ᱨᱮ ᱢᱮᱱᱟᱭᱟ᱾ ᱱᱩᱭ ᱵᱤᱴᱤ ᱜᱮ ᱱᱟᱦᱟᱜ ᱮ ᱦᱟᱹᱴᱤᱧᱮᱫ ᱛᱟᱞᱮᱭᱟ᱾ ᱱᱩᱭ ᱡᱚᱛᱚᱱᱟᱜ ᱱᱟᱦᱟᱜ ᱱᱩᱭ ᱵᱤᱴᱤ ᱜᱮ, ᱟᱨ ᱱᱟᱦᱟᱜ ᱴᱨᱮ ᱠᱚᱭ ᱥᱟᱵ ᱟᱠᱟᱫ ᱜᱮᱭᱟ ᱱᱩᱭ ᱵᱤᱴᱤ ᱫᱚ᱾ ᱱᱚᱜᱼᱚᱭ, ᱢᱟ ᱵᱤᱴᱤ, ᱠᱟᱹᱴᱤᱡ ᱞᱟᱝ ᱫᱮᱠᱷᱟᱣ ᱧᱚᱜ ᱠᱚᱣᱟ᱾ ᱱᱚᱜᱼᱚᱭ ᱴᱨᱮ ᱞᱟᱸᱫᱟᱭᱮᱫᱟ᱾ ᱱᱚᱜᱼᱚᱭ ᱱᱚᱣᱟ ᱴᱨᱮ ᱛᱮᱜᱮ ᱱᱟᱦᱟᱜ ᱱᱚᱜᱼᱚᱭ ᱞᱮᱴᱚ ᱠᱚᱭ ᱟᱹᱜᱩᱣᱟᱞᱮ ᱠᱟᱱᱟ ᱟᱨ ᱦᱟᱺᱰᱤ ᱠᱚᱭ ᱟᱹᱜᱩᱣᱟᱞᱮ ᱠᱟᱱᱟ ᱵᱤᱴᱤ ᱫᱚ᱾ ᱮᱢᱚᱜ ᱫᱚ ᱫᱚᱢᱮ ᱡᱩᱞᱩᱝ ᱛᱟᱞᱮᱭᱟ᱾ ᱞᱮᱴᱚ ᱠᱚ᱾ ᱦᱳᱭ᱾ ᱢᱟᱢᱟ, ᱟᱢ ᱦᱤᱡᱩᱜ ᱢᱮ, ᱫᱮᱞᱟ ᱦᱤᱡᱩᱜ ᱢᱮ, ᱱᱟᱛᱮ, ᱱᱟᱛᱮ, ᱱᱟᱛᱮ᱾ ᱫᱮᱞᱟ, ᱱᱟᱛᱮ ᱦᱤᱡᱩᱜ ᱢᱮ᱾ ᱫᱮᱞᱟ᱾ ᱫᱮᱞᱟ᱾ ᱦᱮᱸ, ᱟᱢᱟᱜ ᱧᱩᱛᱩᱢ ᱠᱟᱹᱴᱤᱡ ᱞᱟᱹᱭ ᱢᱮᱥᱮ ᱢᱟ᱾ ᱵᱤᱠᱨᱚᱢ ᱴᱩᱰᱩ᱾ ᱵᱷᱟᱜᱮ ᱪᱮᱦᱨᱟ ᱟᱸᱡᱚᱢ ᱢᱟ, ᱦᱚᱲ ᱠᱚ ᱴᱷᱤᱠᱟᱹᱭ ᱢᱟ᱾ ᱵᱷᱟᱜᱮ ᱪᱮᱦᱨᱟ᱾ ᱪᱮᱦᱨᱟ ᱥᱟᱺᱦᱤᱡ ᱞᱟᱹᱭ ᱢᱮ᱾ ᱵᱤᱠᱨᱚᱢ ᱴᱩᱰᱩ᱾ ᱦᱳᱭ, ᱟᱨ ᱵᱟᱵᱟ ᱧᱩᱛᱩᱢ ᱫᱚ? ᱥᱩᱨᱟᱨᱟᱢ ᱴᱩᱰᱩ᱾ ᱟᱪᱪᱷᱟ, ᱞᱟᱹᱭ ᱢᱮ, ᱦᱮᱞᱳᱭ ᱢᱮ ᱢᱟ᱾ ᱨᱚᱲ ᱢᱮ, ᱦᱮᱞᱳ, ᱦᱮᱞᱳ ᱜᱟᱭᱤᱥ᱾ ᱟᱢ ᱞᱟᱹᱭ ᱢᱮ, ᱢᱟ, ᱚᱱᱠᱟ ᱞᱟᱹᱭ ᱢᱮ᱾ ᱡᱳᱨ ᱛᱮ, ᱡᱳᱨ ᱛᱮ᱾ ᱦᱮᱞᱳ ᱜᱟᱭᱤᱥ᱾ ᱚᱱᱠᱟ ᱫᱚ ᱵᱟᱝ, ᱦᱟᱸᱰᱮ ᱠᱚᱭᱚᱜ ᱠᱟᱛᱮ, ᱱᱚᱰᱮ᱾ ᱦᱮᱞᱳ ᱜᱟᱭᱤᱥ᱾ ᱞᱟᱹᱭ ᱢᱮ, ᱤᱧᱟᱹᱜ ᱧᱩᱛᱩᱢ ᱫᱚ ᱵᱤᱠᱨᱚᱢ ᱴᱩᱰᱩ᱾ ᱤᱧᱟᱹᱜ ᱧᱩᱛᱩᱢ ᱫᱚ ᱵᱤᱠᱨᱚᱢ ᱴᱩᱰᱩ᱾ ᱚᱱᱠᱟ ᱫᱚ ᱵᱟᱝ, ᱱᱚᱝᱠᱟ, ᱱᱚᱝᱠᱟ᱾ ᱞᱟᱹᱭ ᱢᱮ, ᱦᱮᱞᱳ ᱜᱟᱭᱤᱥ, ᱤᱧᱟᱹᱜ ᱧᱩᱛᱩᱢ ᱫᱚ ᱵᱤᱠᱨᱚᱢ ᱴᱩᱰᱩ᱾ ᱟᱨ ᱱᱚᱣᱟ ᱫᱚ ᱫᱚᱦᱚᱭ ᱢᱮ ᱛᱟᱦᱞᱮ᱾ ᱱᱚᱣᱟ ᱵᱟᱢ ᱠᱚᱭᱚᱜ᱾ ᱦᱮᱸ? ᱟᱨ ᱩᱱᱤ ᱫᱤᱫᱤ ᱪᱮᱫ ᱞᱮᱠᱟᱭ ᱠᱟᱹᱢᱤᱭᱮᱫᱟ, ᱦᱮᱸ? ᱵᱟᱝ? ᱠᱟᱹᱢᱤ ᱫᱟᱭ ᱥᱮ? ᱦᱮᱞᱳ, ᱞᱟᱹᱭ ᱢᱮ, ᱦᱮᱞᱳ᱾ ᱦᱮᱞᱳ᱾ ᱦᱮᱸ, ᱦᱮᱞᱳ ᱜᱟᱭᱤᱥ᱾ Hello guys. ᱞᱟᱹᱭ, ᱤᱧᱟᱹᱜ ᱧᱩᱛᱩᱢ ᱫᱚ ᱵᱤᱠᱨᱚᱢ ᱴᱩᱰᱩ᱾ ᱤᱧᱟᱹᱜ ᱧᱩᱛᱩᱢ ᱵᱤᱠᱨᱚᱢ ᱴᱩᱰᱩ᱾ ᱚ, ᱟᱨ ᱛᱮᱦᱮᱧ ᱪᱮᱫ ᱠᱚᱵᱚ ᱡᱚᱢᱮᱜᱼᱟ ᱵᱚ? ᱞᱟᱹᱭ ᱢᱮ᱾ ᱞᱟᱹᱭ ᱢᱮ, ᱞᱮᱴᱚ ᱠᱚ, ᱵᱤᱥᱠᱩᱴ ᱠᱚ᱾ ᱞᱮᱴᱚ ᱠᱚ, ᱵᱤᱥᱠᱩᱴ ᱠᱚ, ᱠᱳᱞᱰ ᱰᱨᱤᱝᱠᱥ ᱠᱚ᱾ Cold drinks. ᱟᱨ ᱱᱤᱢᱠᱤ ᱠᱚ᱾ ᱦᱮᱸ? ᱟᱹᱰᱤ ᱜᱟᱱ ᱵᱚ ᱡᱚᱢ ᱠᱮᱜᱼᱟ ᱥᱮ? ᱡᱚᱢ ᱠᱮᱜᱼᱟ ᱥᱮ ᱵᱚ? ᱦᱮᱸᱛᱚ᱾ ᱟᱨ ᱴᱷᱤᱠ ᱜᱮᱭᱟ, ᱱᱟᱯᱟᱭ ᱛᱟᱦᱮᱱ ᱛᱟᱵᱚᱱ ᱢᱮ, ᱦᱮᱸ, ᱟᱨ ᱢᱟᱨᱟᱝ ᱩᱛᱟᱹᱨ ᱦᱟᱨᱟᱜ ᱢᱮ, ᱦᱳᱭ᱾ ᱦᱳᱭ ᱥᱮ? ᱦᱮᱸ? ᱴᱷᱤᱠ ᱜᱮᱭᱟ ᱛᱚᱵᱮ, ᱦᱮᱸ? ᱤᱱᱟᱹᱜ ᱜᱮᱞᱟᱝ ᱵᱷᱤᱰᱤᱭᱳ ᱛᱚᱵᱮ, ᱦᱮᱸ? ᱦᱳᱭ᱾ ᱟᱨ ᱥᱮᱨᱮᱧ ᱮᱢ ᱵᱟᱲᱟᱭᱟ? ᱥᱮᱨᱮᱧ ᱮᱢ ᱵᱟᱲᱟᱭᱟ? ᱦᱮᱸ? ᱵᱟᱢ ᱵᱟᱲᱟᱭᱟ? ᱟᱪᱪᱷᱟ, ᱥᱮᱨᱮᱧ ᱮᱢ ᱵᱟᱲᱟᱭ ᱠᱷᱟᱱ ᱢᱤᱫᱴᱮᱱ ᱥᱮᱨᱮᱧ ᱛᱟᱵᱚᱱ ᱢᱮᱥᱮ᱾ ᱦᱮᱸ? ᱟᱪᱪᱷᱟ, ᱫᱚᱦᱚ ᱞᱮᱢ, ᱦᱟᱯᱮ ᱞᱤᱧ ᱵᱷᱤᱰᱤᱭᱳᱜ ᱠᱟᱱ ᱫᱚ᱾ ᱢᱟᱥᱮ, ᱢᱟᱥᱮ, ᱥᱮᱨᱮᱧ ᱛᱟᱞᱟᱝ ᱢᱟᱥᱮ᱾ ᱢᱮᱨᱚᱢ ᱪᱟᱨᱤ ᱢᱮᱨᱚᱢ᱾ ᱱᱚᱣᱟ ᱫᱚ, ᱱᱚᱣᱟ ᱫᱚ ᱟᱞᱚᱢ ᱢᱮᱱᱟ᱾ ᱨᱩᱢ ᱡᱟᱨᱤ᱾ ᱦᱮᱸ, ᱨᱩᱢ ᱡᱟᱭᱜᱤ᱾ ᱟᱪᱪᱷᱟ, ᱴᱷᱤᱠ ᱦᱮ, thank you. ᱦᱚᱯᱚᱱ ᱟᱭᱳ᱾ ᱚᱠᱚᱭᱴᱟᱜ ᱫᱚ ᱟᱢ ᱠᱟᱱᱟ? ᱦᱟᱱᱛᱮ ᱫᱮᱠᱷᱟᱣ ᱢᱮ᱾ ᱫᱮᱠᱷᱟᱣᱮᱫ ᱠᱚᱣᱟᱹᱧ, ᱫᱮᱠᱷᱟᱣᱮᱫ ᱠᱚᱣᱟᱹᱧ᱾ ᱞᱟᱸᱫᱟ ᱧᱚᱜᱟᱢ ᱛᱚ, ᱠᱷᱟᱹᱞᱤ ᱯᱚᱠ ᱯᱚᱠᱚ ᱟᱠᱟᱫ ᱛᱟᱭᱟ᱾ ᱦᱮᱸ? ᱰᱮᱴ ᱠᱚᱫᱚ ᱵᱟᱹᱧ ᱧᱟᱢ ᱠᱟᱜᱼᱟ, ᱚᱱᱠᱟ ᱫᱚ᱾ ᱰᱮᱴ ᱫᱚ ᱵᱟᱹᱧ ᱧᱟᱢ ᱠᱟᱜᱼᱟ᱾ ᱟᱹᱵᱤᱱ ᱫᱚ ᱪᱮᱫᱟᱜ ᱟᱢ ᱦᱚᱸ? ᱦᱚᱸ, ᱱᱚᱰᱮ ᱡᱟᱭᱜᱟ ᱢᱮᱱᱟᱜ ᱜᱮᱫᱚ᱾ ᱡᱩᱞᱟᱭ ᱥᱯᱮᱞᱤᱝ? ᱡᱩᱞᱟᱭ ᱥᱯᱮᱞᱤᱝ ᱪᱮᱫ ᱞᱮᱠᱟ? ᱩᱱᱠᱩ ᱜᱤᱫᱽᱨᱟᱹ ᱢᱮᱱᱟᱜ ᱠᱚᱣᱟ᱾ ᱟᱥᱟᱲ ᱵᱚᱸᱜᱟ᱾ ᱟᱥᱟᱲ ᱵᱚᱸᱜᱟ᱾ ᱦᱚᱸᱜᱼᱚᱭ ᱞᱮᱴᱚ, ᱟᱹᱰᱤ ᱥᱤᱵᱤᱞ ᱜᱮ ᱥᱚ ᱠᱟᱱᱟ᱾ ᱜᱞᱟᱥ ᱨᱮ ᱦᱟᱺᱰᱤ᱾ ᱟᱨ ᱜᱞᱟᱥ ᱨᱮ ᱛᱟᱵᱚᱱ ᱦᱟᱺᱰᱤ᱾ ᱞᱟᱹᱞᱟᱹᱭ ᱯᱟᱞᱮᱱ ᱦᱟᱸᱜ ᱤᱧ ᱦᱤᱲᱤᱧ ᱟᱠᱟᱫᱼᱟ ᱥᱮ ᱪᱮᱫ, ᱱᱚᱣᱟ ᱫᱚ ᱡᱷᱟᱲᱠᱷᱚᱸᱰ ᱛᱤᱨᱞᱟᱹ ᱯᱷᱟᱱᱰ ᱨᱮᱱᱟᱜ ᱫᱩᱯᱲᱩᱵ ᱠᱟᱱᱟ᱾ ᱦᱟᱯ ᱤᱭᱟᱨᱞᱤ ᱫᱩᱯᱲᱩᱵ᱾ ᱚᱱᱟ ᱪᱟᱸᱫᱚᱠᱤᱭᱟᱹ ᱫᱚ ᱵᱟᱝᱟ, ᱱᱚᱣᱟ ᱫᱚ ᱦᱟᱯ ᱤᱭᱟᱨᱞᱤ᱾ ᱟᱫᱚ ᱟᱹᱰᱤ ᱥᱟᱸᱜᱮ ᱜᱮᱭᱟᱞᱮ ᱥᱟᱸᱜᱮ ᱫᱚ, ᱟᱫᱚ ᱡᱚᱛᱚ ᱦᱚᱲ ᱫᱚ ᱱᱟᱦᱟᱜ ᱵᱟᱞᱮ ᱥᱚᱢᱚᱭ ᱠᱟᱱᱟ᱾ ᱛᱮᱦᱮᱧ ᱫᱚ ᱫᱟᱜ ᱠᱚᱭ ᱡᱟᱹᱲᱤᱭᱮᱫᱟ ᱛᱚ, ᱚᱱᱟ ᱪᱤᱠᱟᱹ ᱡᱚᱛᱚ ᱦᱚᱲ ᱫᱚ ᱵᱟᱞᱮ ᱦᱮᱡ ᱥᱮᱴᱮᱨ ᱫᱟᱲᱮ ᱠᱟᱣᱟ᱾ ᱟᱨ ᱡᱟᱦᱟᱸ ᱞᱮ ᱥᱮᱴᱮᱨ ᱟᱠᱟᱱᱟ, ᱱᱤᱠᱩ ᱠᱚᱜᱮ ᱱᱟᱦᱟᱜ ᱱᱤᱛᱚᱜ ᱫᱚ ᱱᱚᱰᱮ ᱞᱮ ᱫᱩᱲᱩᱵ ᱟᱠᱟᱱᱟ᱾ ᱱᱚᱛᱮ ᱠᱚᱭᱚᱜ, ᱠᱚᱭᱚᱜ ᱟᱹᱪᱩᱨ ᱧᱚᱜᱚᱜ ᱢᱮ ᱢᱟ, ᱟᱹᱪᱩᱨ ᱧᱚᱜᱚᱜ ᱢᱮ ᱢᱟ᱾ ᱟᱨ ᱫᱚ ᱫᱮᱭᱟ ᱫᱚ ᱪᱮᱫᱟᱜ? ᱮ ᱵᱟᱹᱦᱩ, ᱟᱢ ᱫᱚ ᱦᱟᱺᱰᱤ ᱫᱚᱢ ᱧᱩ ᱪᱟᱵᱟ ᱠᱮᱜᱼᱟ? ᱦᱮᱸ? ᱟᱹᱰᱤ ᱞᱚᱜᱚᱱ᱾ ᱡᱮ ᱦᱟᱱᱟ ᱫᱷᱟᱣ ᱵᱚ ᱫᱩᱲᱩᱵ ᱞᱮᱱ ᱡᱚᱠᱷᱚᱡ ᱦᱚᱸ ᱫᱟᱜ ᱞᱮ᱾ ᱱᱚᱜᱼᱚᱭ ᱟᱨᱦᱚᱸ ᱱᱩᱭ ᱵᱤᱴᱤ ᱟᱨᱦᱚᱸ ᱢᱤᱥᱴᱤ ᱟᱹᱜᱩ ᱠᱟᱜᱼᱟᱭ᱾ ᱟᱡ ᱢᱟᱢᱟ ᱦᱟᱜ ᱞᱚᱴᱟᱨᱤ ᱞᱟᱜᱟᱣ ᱠᱟᱱᱟ, ᱚᱱᱟᱛᱮ ᱢᱤᱥᱴᱤ ᱟᱨᱚ, ᱢᱟᱱᱮ ᱡᱚᱢ ᱛᱮᱜᱮ ᱵᱟᱞᱮ ᱡᱚᱢ ᱯᱩᱨᱟᱹᱣ ᱫᱟᱲᱮᱭᱟᱜ ᱠᱟᱱᱟ᱾ ᱟᱨᱚ ᱪᱮᱫ ᱠᱚᱪᱚ ᱢᱮᱱᱟᱜ ᱜᱮᱭᱟ ᱱᱟᱦᱟᱜ ᱮᱠᱷᱚᱱ ᱵᱟᱹᱠᱤ᱾ ᱢᱤᱫ ᱯᱞᱮᱴ ᱢᱤᱥᱴᱤ ᱦᱚᱸᱜᱼᱚᱭ᱾ ᱢᱟᱱᱮ ᱟᱨᱚ ᱱᱟᱦᱟᱜ ᱯᱟᱞᱮ ᱢᱮᱱᱟᱜ ᱜᱮᱭᱟ, ᱵᱟᱞᱮ ᱫᱮᱠᱷᱟᱣ ᱯᱩᱨᱟᱹᱣ ᱫᱟᱲᱮᱭᱟᱜᱼᱟ ᱱᱟᱦᱟᱜ᱾ ᱛᱟᱭᱚᱢ ᱛᱮ ᱵᱷᱤᱰᱤᱭᱳ ᱨᱮ ᱡᱟᱭᱜᱟ, ᱯᱷᱳᱱ ᱨᱮ ᱡᱟᱭᱜᱟ ᱜᱮ ᱵᱟᱭ ᱦᱩᱭᱩᱜ ᱛᱟᱞᱮᱭᱟ ᱱᱟᱦᱟᱜ᱾ ᱩᱱᱟᱹᱜ ᱰᱷᱮᱨ ᱡᱚᱢᱟᱜ ᱫᱚ ᱯᱷᱳᱱ ᱨᱮᱦᱚᱸ ᱡᱟᱭᱜᱟ ᱵᱟᱝ ᱦᱩᱭᱩᱜ ᱠᱟᱱᱟ, ᱞᱟᱡ ᱨᱮᱦᱚᱸ ᱡᱟᱭᱜᱟ ᱵᱟᱝ ᱦᱩᱭᱩᱜ ᱠᱟᱱᱟ᱾ ᱡᱚᱢ ᱛᱮ ᱞᱟᱡ ᱠᱚᱦᱚᱸ ᱯᱮᱨᱮᱡ ᱮᱱᱟ᱾ Thank you ᱴᱤ᱾ ᱜᱟᱞᱢᱟᱨᱟᱣ ᱟᱨ ᱡᱚᱢ ᱧᱩ ᱥᱟᱶᱛᱮ ᱚᱱᱩᱯᱚᱢᱟ ᱢᱟᱹᱭᱟᱜ ᱚᱲᱟᱜ ᱦᱚᱸᱧ ᱟᱹᱪᱩᱨ ᱧᱚᱜ ᱠᱮᱫ ᱛᱟᱵᱚᱱᱟ᱾ ᱱᱚᱣᱟ ᱫᱚ ᱚᱱᱩᱯᱚᱢᱟ ᱢᱟᱹᱭᱟᱜ ᱚᱲᱟᱜ᱾ ᱛᱮᱦᱮᱧ ᱫᱚ ᱱᱚᱰᱮ ᱜᱟᱞᱢᱟᱨᱟᱣ ᱫᱚᱦᱚ ᱦᱩᱭ ᱞᱮᱱᱟ ᱫᱩᱯᱲᱩᱵ, ᱚᱱᱟᱛᱮ ᱟᱫᱚ ᱱᱚᱰᱮ ᱞᱮ ᱦᱮᱡ ᱟᱠᱟᱱᱟ᱾ ᱟᱨ ᱱᱚᱜᱼᱚᱭ ᱚᱲᱟᱜ ᱠᱟᱹᱴᱤᱡ ᱤᱧ ᱩᱫᱩᱜ ᱟᱯᱮ ᱠᱟᱱᱟ᱾ ᱱᱚᱜᱼᱚᱭ ᱞᱚᱠ ᱠᱚᱛᱮ ᱟᱹᱰᱤ ᱪᱮᱦᱨᱟᱭ ᱥᱟᱡᱟᱣ ᱠᱟᱫᱟ᱾ ᱱᱚᱣᱟ ᱯᱷᱞᱮᱴ ᱚᱲᱟᱜ ᱠᱟᱱ ᱜᱮᱭᱟ᱾ ᱟᱨ ᱱᱚᱰᱮ ᱫᱚ ᱵᱟᱛᱷᱨᱩᱢ ᱦᱮᱱᱟᱜᱼᱟ, ᱱᱚᱰᱮ ᱟᱞᱢᱤᱨᱟ ᱛᱟᱭ ᱢᱮᱱᱟᱜᱼᱟ᱾ ᱱᱚᱜᱼᱚᱭ ᱩᱱᱟᱹᱜ ᱢᱚᱡᱽ ᱜᱮ᱾ ᱟᱨ ᱱᱩᱠᱩ ᱵᱤᱴᱤ ᱛᱟᱠᱚ ᱱᱚᱰᱮ ᱫᱚᱠᱚ ᱚᱞᱚᱜ ᱠᱟᱱᱟ᱾ ᱟᱨ ᱱᱚᱰᱮ ᱫᱚ ᱠᱤᱪᱮᱱ, ᱠᱤᱪᱮᱱ ᱫᱚ, ᱦᱮᱸ, ᱠᱤᱪᱮᱱ ᱦᱚᱸ ᱟᱹᱰᱤ ᱢᱚᱡᱽ ᱮ ᱥᱟᱡᱟᱣ ᱟᱠᱟᱫᱼᱟ ᱱᱚᱜᱼᱚᱭ᱾ ᱟᱫᱚ ᱚᱱᱟ ᱤᱱᱟᱹᱜ ᱜᱤᱧ ᱩᱫᱩᱜ ᱟᱯᱮ ᱠᱟᱱᱟ ᱠᱤᱪᱮᱱ ᱫᱚ᱾ ᱟᱨ ᱱᱚᱰᱮ ᱢᱤᱫᱴᱟᱝ ᱨᱩᱢ, ᱟᱹᱰᱤ ᱪᱮᱦᱨᱟ ᱠᱚ ᱥᱟᱡᱟᱣ ᱟᱠᱟᱫᱟ ᱱᱚᱰᱮ ᱦᱚᱸ᱾ ᱱᱚᱰᱮ ᱫᱚ ᱟᱞᱢᱤᱨᱟ ᱛᱟᱭ᱾ ᱱᱚᱰᱮ ᱢᱤᱫᱴᱟᱝ ᱢᱟᱨᱟᱝ ᱢᱟᱨᱟᱝ ᱫᱷᱟᱨᱟ ᱜᱮᱭᱟ ᱱᱚᱣᱟ ᱫᱚ, ᱯᱩᱱ ᱯᱟᱞᱞᱟ ᱦᱟᱸᱜ᱾ ᱟᱨ ᱚᱱᱛᱮ ᱫᱚ ᱯᱟᱨᱮ ᱵᱟᱞᱠᱩᱱᱤ ᱢᱮᱱᱟᱜᱼᱟ, ᱚᱱᱮ ᱚᱱᱟ ᱫᱷᱟᱨᱮ ᱵᱟᱞᱠᱩᱱᱤ, ᱵᱟᱱᱟᱨ ᱫᱷᱟᱨᱮ ᱵᱟᱞᱠᱩᱱᱤ ᱢᱮᱱᱟᱜᱼᱟ᱾ ᱱᱚᱰᱮ ᱢᱤᱫᱴᱟᱝ ᱨᱩᱢ ᱟᱨ ᱱᱚᱣᱟ ᱫᱷᱟᱨᱮ ᱨᱮ ᱢᱤᱫᱴᱟᱝ ᱨᱩᱢ, ᱱᱚᱣᱟ ᱫᱷᱟᱨᱮ ᱨᱮ ᱢᱤᱫᱴᱟᱝ ᱨᱩᱢ ᱢᱮᱱᱟᱜᱼᱟ᱾ ᱱᱚᱰᱮ ᱦᱚᱸ ᱢᱤᱫᱴᱟᱝ ᱵᱮᱰ ᱢᱮᱱᱟᱜᱼᱟ᱾ ᱱᱚᱰᱮ ᱫᱚ ᱜᱤᱫᱽᱨᱟᱹ ᱠᱚ ᱚᱞᱚᱜ ᱠᱟᱱ ᱛᱟᱦᱮᱸᱜᱼᱟ, ᱛᱟᱦᱞᱮ ᱠᱷᱟᱱᱛᱟ ᱠᱚ ᱟᱴᱮᱫ ᱟᱠᱟᱫᱟ᱾ ᱟᱨ ᱱᱚᱣᱟ ᱫᱷᱟᱨᱮ ᱦᱚᱸ ᱵᱟᱞᱠᱩᱱᱤ ᱢᱮᱱᱟᱜ ᱛᱟᱠᱚᱣᱟ᱾ ᱱᱚᱜᱼᱚᱭ ᱱᱚᱛᱮ ᱫᱚ ᱧᱩᱛ ᱜᱮᱭᱟ, ᱵᱟᱞᱠᱩᱱᱤ ᱥᱮᱫ ᱫᱚ ᱵᱟᱹᱧ ᱩᱫᱩᱜ ᱠᱟᱜᱼᱟ, ᱞᱟᱛᱟᱨ ᱫᱚ ᱨᱟᱥᱛᱟ ᱢᱮᱱᱟᱜᱼᱟ᱾ ᱱᱚᱰᱮ ᱦᱚᱸ ᱩᱱᱟᱹᱜ ᱢᱟᱨᱟᱝ ᱟᱞᱢᱤᱨᱟ ᱜᱮᱠᱚ ᱫᱚᱦᱚ ᱟᱠᱟᱫᱟ᱾ ᱱᱚᱜᱼᱚᱭ ᱟᱹᱰᱤ ᱢᱚᱡᱽ ᱞᱮᱠᱟ᱾ ᱱᱚᱣᱟ ᱫᱚ ᱰᱟᱭᱱᱤᱝ, ᱱᱚᱰᱮ ᱦᱚᱸ᱾